ᱛᱤᱦᱤᱧ ᱫᱚ ᱡᱟᱦᱟᱸ ᱠᱚ ᱪᱟᱨᱪᱟᱭ ᱦᱩᱭᱩᱜᱼᱟ, ᱚᱱᱟ ᱠᱚᱫᱚ ᱱᱚᱣᱟ ᱠᱚ ᱠᱟᱱᱟ ᱡᱮ ᱵᱟᱨ ᱜᱚᱴᱟᱝ ᱟᱨ ᱥᱟᱸᱜᱮ ᱜᱚᱴᱟᱝ ᱨᱮᱫᱚ ᱡᱚᱛᱚᱥ ᱠᱟᱱᱣᱟ ᱨᱮ ᱥᱮ ᱨᱮᱫᱚ ᱮᱫ ᱞᱟᱜᱟᱛᱚᱜ ᱜᱮᱭᱟ᱾ ᱪᱮᱫ ᱡᱚᱛᱚᱥ ᱠᱟᱱᱣᱟ ᱨᱮ? ᱢᱟᱱᱮ ᱜᱚᱴᱟᱝ ᱞᱮᱠᱟᱛᱮ ᱵᱟᱨ ᱜᱚᱴᱟᱝ ᱟᱨ ᱥᱟᱸᱜᱮ ᱜᱚᱴᱟᱝ ᱨᱮᱫᱚ ᱡᱚᱛᱚᱥ ᱠᱟᱱᱣᱟ ᱨᱮᱫᱚ ᱮᱫ ᱞᱟᱜᱟᱛᱚᱜ ᱜᱮᱭᱟ᱾ ᱛᱟᱦᱞᱮ ᱡᱚᱛᱚᱥ ᱠᱟᱱᱣᱟ, ᱟᱫᱚ ᱡᱚᱛᱚᱥ ᱠᱟᱱᱣᱟ ᱫᱚ ᱵᱟᱰᱟᱭ ᱠᱟᱫ ᱜᱮᱭᱟ ᱯᱮ ᱡᱮ ᱡᱟᱦᱟᱸ ᱪᱮᱛᱟᱱ ᱨᱮ ᱢᱩᱛᱟᱹᱱᱟᱜ ᱠᱟᱹᱢᱤ ᱛᱮᱫ ᱡᱚᱥ ᱠᱟᱛᱮᱫ ᱦᱩᱭᱩᱜᱼᱟ ᱥᱮ ᱯᱩᱨᱟᱹᱜᱼᱟ, ᱚᱱᱟᱜᱮ ᱡᱚᱛᱚᱥ ᱠᱟᱱᱣᱟ ᱫᱚ᱾ ᱛᱟᱦᱞᱮ ᱱᱚᱰᱮ ᱵᱟᱨ ᱜᱚᱴᱟᱝ ᱟᱨ ᱥᱟᱸᱜᱮ ᱜᱚᱴᱟᱝ ᱨᱮᱫᱚ ᱚᱱᱟ ᱡᱚᱛᱚᱥ ᱠᱟᱱᱣᱟ ᱨᱮᱭᱟᱜ ᱪᱮᱫ ᱦᱩᱭᱩᱜᱼᱟ? ᱮᱫ᱾ ᱟᱫᱚ ᱮᱫ ᱫᱚ ᱪᱮᱫ ᱠᱟᱱᱟ? ᱮᱫ ᱫᱚ ᱱᱚᱰᱮ ᱢᱤᱫᱴᱟᱝ ᱢᱮᱱ ᱫᱟᱲᱮᱭᱟᱜᱼᱟ, ᱱᱚᱣᱟ ᱫᱚ ᱚᱡᱟ ᱟᱹᱲᱟᱹ ᱠᱟᱱᱟ᱾ ᱱᱚᱣᱟ ᱚᱡᱟ ᱟᱹᱲᱟᱹ ᱠᱟᱱᱟ᱾ ᱮᱫ ᱫᱚ ᱢᱤᱫᱴᱟᱝ ᱚᱡᱟ ᱟᱹᱲᱟᱹ ᱠᱟᱱᱟ᱾ ᱟᱨ ᱢᱤᱫ ᱞᱮᱠᱟ ᱛᱮᱫᱚ ᱱᱚᱣᱟ ᱢᱤᱫᱴᱟᱝ ᱪᱮᱫ ᱵᱚᱱ ᱢᱮᱱ ᱫᱟᱲᱮᱭᱟᱜᱼᱟ ᱡᱮ ᱡᱮᱱᱮᱫ ᱦᱚᱸ, ᱡᱮᱱᱮᱫ ᱟᱹᱲᱟᱹ ᱦᱚᱸ ᱠᱟᱱᱟ᱾ ᱡᱮᱱᱮᱫ ᱟᱹᱲᱟᱹ᱾ ᱱᱚᱜᱼᱚ ᱱᱚᱣᱟ᱾ ᱛᱚ ᱱᱚᱰᱮ ᱫᱚ ᱡᱟᱦᱟᱸ ᱢᱮᱱᱟᱜᱼᱟ, ᱱᱚᱣᱟ ᱱᱚᱰᱮ ᱫᱚ ᱟᱹᱰᱤᱜᱟᱱ ᱚᱡᱟ ᱞᱮᱠᱟ ᱛᱮᱜᱮ ᱱᱚᱣᱟ ᱞᱟᱜᱟᱛ ᱢᱮᱱᱟᱜᱼᱟ᱾ ᱟᱫᱚ ᱱᱚᱰᱮ ᱡᱟᱦᱟᱸ ᱱᱚᱰᱮ ᱞᱟᱹᱭᱚᱜᱚᱜ ᱠᱟᱱᱟ ᱡᱮ ᱡᱚᱛᱚᱥ ᱠᱟᱱᱣᱟ ᱨᱮᱫᱚ ᱮᱫ ᱞᱟᱜᱟᱛᱚᱜ ᱜᱮᱭᱟ᱾ ᱪᱮᱫ ᱨᱮ? ᱵᱟᱨ ᱜᱚᱴᱟᱝ ᱟᱨ ᱥᱟᱸᱜᱮ ᱜᱚᱴᱟᱝ ᱨᱮ᱾ ᱛᱟᱦᱞᱮ ᱵᱟᱨ ᱜᱚᱴᱟᱝ ᱨᱮ ᱚᱠᱟ ᱞᱮᱠᱟ ᱞᱟᱜᱟᱛᱚᱜ ᱠᱟᱱᱟ? ᱡᱮ ᱮᱱᱮᱡ ᱮᱫ ᱠᱤᱱᱟᱹᱭ᱾ ᱛᱟᱦᱞᱮ ᱱᱚᱰᱮ ᱫᱚ ᱵᱟᱨ ᱦᱚᱲᱟᱜ ᱠᱟᱛᱷᱟ ᱵᱩᱡᱷᱟᱹᱜ ᱠᱟᱱᱟ ᱥᱮ ᱵᱟᱨᱭᱟ ᱞᱮᱠᱷᱟ ᱨᱮᱭᱟᱜ ᱠᱟᱛᱷᱟ ᱵᱩᱡᱷᱟᱹᱜ ᱠᱟᱱᱟ᱾ ᱟᱫᱚ ᱱᱚᱰᱮ ᱡᱟᱦᱟᱸ ᱛᱤᱱᱟᱹᱜ ᱱᱚᱰᱮ ᱟᱹᱭᱟᱹᱛ ᱠᱚ ᱢᱮᱱᱟᱜᱼᱟ, ᱚᱱᱟ ᱫᱚ ᱡᱚᱛᱚ ᱜᱮ ᱵᱟᱨ ᱜᱚᱴᱟᱝ ᱨᱮᱭᱟᱜ ᱠᱟᱛᱷᱟ ᱠᱟᱱᱟ᱾ ᱪᱮᱫ? ᱮᱱᱮᱡ ᱮᱫ ᱠᱤᱱᱟᱹᱭ, ᱵᱮᱨᱮᱫ ᱮᱫ ᱠᱤᱱᱟᱹᱭ, ᱨᱟᱠᱟᱵ ᱮᱫ ᱠᱤᱱᱟᱹᱭ, ᱟᱬᱜᱚ ᱮᱫ ᱠᱤᱱᱟᱹᱭ, ᱛᱤᱸᱜᱩ, ᱱᱚᱰᱮ ᱛᱤᱸᱜᱩ ᱮᱫ ᱠᱤᱱᱟᱹᱭ, ᱛᱤᱸᱜᱩ ᱮᱫ ᱠᱤᱱᱟᱹᱭ᱾ ᱛᱟᱦᱞᱮ ᱱᱚᱜᱼᱚ ᱱᱚᱣᱟ ᱪᱮᱫ ᱮᱫ ᱞᱟᱜᱟᱛᱚᱜ ᱜᱮᱭᱟ, ᱱᱚᱣᱟ ᱜᱮ ᱱᱚᱰᱮ ᱵᱩᱡᱷᱟᱹᱜ ᱠᱟᱱᱟ ᱥᱮ ᱩᱫᱩᱜᱚᱜ ᱠᱟᱱᱟ᱾ ᱛᱚ ᱚᱱᱠᱟᱜᱮ ᱱᱚᱰᱮ ᱪᱮᱫ ᱥᱟᱸᱜᱮ ᱜᱚᱴᱟᱝ ᱨᱮ ᱪᱮᱫ ᱞᱮᱠᱟ? ᱮᱱᱮᱡ ᱮᱫ ᱠᱚᱣᱟᱭ᱾ ᱛᱟᱦᱞᱮ ᱱᱚᱰᱮ ᱫᱚ ᱥᱟᱸᱜᱮ, ᱱᱚᱰᱮ ᱫᱚ ᱵᱟᱨ ᱜᱚᱴᱟᱝ, ᱢᱟᱱᱮ ᱵᱟᱨᱭᱟ ᱜᱚᱴᱟᱝ ᱨᱮᱭᱟᱜ ᱠᱟᱛᱷᱟ, ᱟᱨ ᱱᱚᱰᱮ ᱫᱚ ᱥᱟᱸᱜᱮ, ᱢᱟᱱᱮ ᱠᱚᱣᱟᱭ᱾ ᱛᱟᱦᱞᱮ ᱱᱚᱜᱼᱚ ᱱᱚᱰᱮ ᱠᱟᱱᱣᱟ, ᱠᱟᱱᱣᱟ ᱫᱚ ᱪᱮᱫ? ᱮᱱᱮᱡ᱾ ᱟᱨ ᱱᱚᱰᱮ ᱮᱫ ᱞᱟᱜᱟᱛ ᱠᱟᱛᱮ ᱠᱤᱱᱟᱹᱭ, ᱱᱚᱜᱼᱚ ᱱᱚᱣᱟ ᱠᱤᱱᱟᱹᱭ ᱟᱹᱲᱟᱹ ᱨᱮ ᱜᱚᱴᱟᱝ ᱨᱮᱭᱟᱜ ᱠᱟᱛᱷᱟ ᱯᱩᱥᱴᱟᱹᱜ ᱠᱟᱱᱟ᱾ ᱟᱨ ᱱᱚᱰᱮ ᱫᱚ ᱪᱮᱫ? ᱮᱱᱮᱡ ᱮᱫ ᱠᱚᱣᱟᱭ᱾ ᱛᱟᱦᱞᱮ ᱱᱚᱜᱼᱚ ᱱᱚᱣᱟ ᱠᱚᱣᱟᱭ ᱟᱹᱲᱟᱹ ᱨᱮ ᱥᱟᱸᱜᱮ ᱜᱚᱴᱟᱝ ᱨᱮᱭᱟᱜ ᱠᱟᱛᱷᱟ ᱯᱩᱥᱴᱟᱹᱜ ᱠᱟᱱᱟ᱾ ᱟᱨ ᱮᱱᱮᱡ ᱢᱟᱛᱚ ᱠᱟᱱᱣᱟ ᱠᱟᱱᱟ, ᱱᱚᱣᱟ ᱫᱚ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱟᱦᱞᱮ ᱱᱚᱰᱮ ᱱᱤᱭᱟᱹ ᱜᱮ ᱵᱩᱡᱽ ᱛᱮᱱᱟᱜ ᱫᱚ ᱡᱮ ᱡᱚᱛᱚ ᱠᱟᱱᱣᱟ ᱨᱮ ᱮᱫ ᱞᱟᱜᱟᱛᱚᱜ ᱜᱮᱭᱟ᱾ ᱛᱟᱦᱞᱮ ᱱᱚᱰᱮ ᱪᱮᱫ? ᱮᱱᱮᱡ ᱮᱫ ᱠᱚᱣᱟᱭ᱾ ᱛᱟᱦᱞᱮ ᱪᱮᱫ ᱨᱮ ᱱᱚᱣᱟ ᱡᱚᱥᱚᱜ ᱠᱟᱱᱟ? ᱢᱟᱱᱮ ᱱᱚᱣᱟ ᱠᱟᱱᱣᱟ ᱛᱮᱫ ᱫᱚ ᱮᱱᱮᱡ ᱪᱮᱛᱟᱱ ᱨᱮ ᱢᱟᱱᱮ ᱡᱚᱥᱚᱜ ᱠᱟᱱᱟ, ᱡᱚᱥ ᱠᱟᱛᱮᱫ ᱢᱩᱛᱟᱹᱱᱟᱜ ᱠᱟᱹᱢᱤ ᱫᱚ ᱦᱩᱭᱩᱜ ᱠᱟᱱᱟ ᱥᱮ ᱯᱩᱨᱟᱹᱜ ᱠᱟᱱᱟ᱾ ᱱᱚᱣᱟ ᱜᱮ ᱠᱟᱱᱟ ᱡᱚᱛᱚᱥ ᱫᱚ, ᱢᱟᱱᱮ ᱮᱱᱮᱡ ᱪᱮᱛᱟᱱ ᱨᱮ ᱡᱟᱦᱟᱸ ᱮᱱᱮᱡ ᱠᱟᱛᱷᱟ ᱱᱚᱰᱮ ᱞᱟᱹᱭᱚᱜᱚᱜ ᱠᱟᱱᱟ, ᱚᱱᱟ ᱮᱱᱮᱡ ᱫᱚ ᱠᱟᱱᱣᱟ ᱦᱚᱸ ᱠᱟᱱᱟ᱾ ᱟᱨ ᱢᱤᱫ ᱠᱟᱛᱷᱟ ᱛᱮ ᱢᱮᱱ ᱜᱟᱱᱚᱜᱼᱟ, ᱮᱱᱮᱡ ᱟᱹᱲᱟᱹ ᱫᱚ ᱱᱚᱰᱮ ᱫᱚ ᱡᱚᱛᱚᱥ ᱦᱚᱸ ᱵᱩᱡᱷᱟᱹᱜ ᱠᱟᱱᱟ, ᱡᱚᱛᱚᱥ᱾ ᱪᱮᱫᱟᱜ ᱥᱮ ᱮᱱᱮᱡ ᱪᱮᱛᱟᱱ ᱨᱮᱜᱮ ᱡᱮ ᱮᱱᱮᱡ ᱮᱫ ᱠᱚᱣᱟᱭ, ᱛᱟᱦᱞᱮ ᱪᱮᱫ ᱪᱮᱛᱟᱱ ᱨᱮ ᱱᱚᱣᱟ ᱡᱚᱥᱚᱜ ᱠᱟᱱᱟ? ᱢᱩᱛᱟᱹᱱᱟᱜ ᱠᱟᱹᱢᱤ ᱫᱚ ᱪᱮᱫ ᱪᱮᱛᱟᱱ ᱨᱮ ᱡᱚᱥᱚᱜ ᱠᱟᱱᱟ? ᱛᱟᱦᱞᱮ ᱮᱱᱮᱡ ᱪᱮᱛᱟᱱ ᱨᱮ ᱡᱚᱥᱚᱜ ᱠᱟᱱᱟ, ᱚᱱᱟ ᱛᱮᱜᱮ ᱚᱱᱟ ᱫᱚ ᱡᱚᱛᱚᱥ ᱟᱹᱲᱟᱹ ᱦᱚᱸ ᱠᱟᱱᱟ ᱢᱮᱱᱛᱮ ᱱᱚᱰᱮ ᱵᱩᱡᱷᱟᱹᱜ ᱠᱟᱱᱟ᱾ ᱚᱱᱟ ᱛᱟᱭᱚᱢ ᱪᱮᱫ ᱡᱮ ᱵᱤᱱ ᱡᱤᱣᱤᱭᱟᱱ ᱡᱚᱛᱚᱥ ᱠᱟᱱᱣᱟ᱾ ᱛᱟᱦᱞᱮ ᱱᱚᱰᱮ ᱵᱤᱱ ᱡᱤᱣᱤᱭᱟᱱ ᱡᱚᱛᱚᱥ ᱠᱟᱱᱣᱟ᱾ ᱪᱮᱫ ᱞᱮᱠᱟ ᱵᱤᱱ ᱡᱤᱣᱤᱭᱟᱱ ᱡᱚᱛᱚᱥ ᱠᱟᱱᱣᱟ? ᱱᱚᱰᱮ ᱫᱚ ᱪᱮᱫ ᱪᱮᱫ ᱨᱮ ᱚᱱᱟ ᱵᱤᱱ ᱡᱤᱣᱤᱭᱟᱱ ᱡᱚᱛᱚᱥ ᱠᱟᱱᱣᱟ ᱱᱚᱰᱮ ᱵᱩᱡᱷᱟᱹᱜ ᱠᱟᱱᱟ ᱥᱮ ᱯᱷᱩᱴᱮᱞᱚᱜ ᱠᱟᱱᱟ, ᱱᱚᱣᱟ ᱜᱮ ᱱᱚᱰᱮ ᱢᱮᱱᱟᱜᱼᱟ᱾ ᱪᱮᱫ ᱨᱮ? ᱚᱱᱟ ᱫᱚ ᱜᱚᱴᱟᱝ ᱨᱮ᱾ ᱪᱮᱫ ᱞᱮᱠᱟ? ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ ᱨᱮ᱾ ᱱᱚᱰᱮ ᱱᱚᱣᱟ ᱟᱹᱭᱟᱹᱛ ᱠᱚ ᱡᱟᱦᱟᱸ ᱢᱮᱱᱟᱜᱼᱟ, ᱚᱱᱟ ᱧᱮᱞ ᱞᱮᱠᱷᱟᱱ ᱜᱮ ᱵᱩᱡᱷᱟᱹᱜᱼᱟ᱾ ᱛᱟᱦᱞᱮ ᱱᱚᱰᱮ ᱧᱮᱞ ᱦᱩᱭ ᱞᱮᱱ ᱜᱮ ᱡᱮ ᱢᱤᱫ ᱜᱚᱴᱟᱝ ᱨᱮ ᱪᱮᱫ ᱪᱮᱫ ᱢᱮᱱᱟᱜᱼᱟ᱾ ᱧᱮᱞ ᱮᱫ ᱟᱭ, ᱧᱮᱞ ᱮᱫ ᱟᱭ, ᱜᱮᱫ ᱮᱫ ᱟᱭ, ᱞᱚᱜᱚᱱ ᱮᱫ ᱟᱭ᱾ ᱛᱟᱦᱞᱮ ᱱᱚᱰᱮ ᱢᱤᱫ ᱜᱚᱴᱟᱝ ᱨᱮᱫᱚ ᱡᱚᱛᱚ ᱜᱮ ᱱᱚᱜᱼᱚ ᱱᱚᱣᱟ ᱮᱫ, ᱡᱟᱦᱟᱸ ᱱᱚᱜᱼᱚ ᱱᱚᱣᱟ ᱮᱫ ᱞᱟᱜᱟᱛ ᱠᱟᱛᱮ ᱱᱚᱣᱟ ᱟᱹᱭᱟᱹᱛ ᱠᱚ ᱦᱩᱭ ᱟᱠᱟᱱᱟ᱾ ᱛᱚ ᱱᱚᱰᱮ ᱱᱚᱣᱟ ᱜᱮ ᱵᱩᱡᱷᱟᱹᱜ ᱠᱟᱱᱟ ᱡᱮ ᱡᱚᱛᱚᱥ ᱠᱟᱱᱣᱟ ᱨᱮᱫᱚ ᱮᱫ ᱞᱟᱜᱟᱛᱚᱜ ᱜᱮᱭᱟ, ᱢᱟᱱᱮ ᱱᱚᱰᱮ ᱫᱚ ᱮᱫ ᱵᱮᱜᱚᱨ ᱫᱚ ᱚᱠᱟ ᱟᱹᱭᱟᱹᱛ ᱦᱚᱸ ᱵᱟᱝ ᱦᱩᱭᱩᱜᱼᱟ᱾ ᱛᱚ ᱚᱱᱠᱟ ᱜᱮ ᱱᱚᱰᱮ ᱪᱮᱫ ᱵᱟᱨ ᱜᱚᱴᱟᱝ ᱨᱮ ᱪᱮᱫ ᱞᱮᱠᱟ? ᱧᱮᱞ ᱮᱫ ᱟᱭ, ᱵᱟᱨ ᱜᱚᱴᱟᱝ ᱨᱮ ᱧᱮᱞ ᱮᱫ ᱟᱭ᱾ ᱱᱚᱰᱮ ᱡᱩᱫᱤ ᱪᱮᱫ ᱢᱮᱱ ᱜᱟᱱᱚᱜᱼᱟ, ᱡᱟᱦᱟᱸ ᱫᱚ ᱡᱟᱦᱟᱸ ᱪᱮᱛᱟᱱ ᱨᱮ ᱠᱟᱹᱢᱤᱜ ᱠᱟᱱᱟ, ᱢᱚᱱᱮ ᱠᱟᱜ ᱯᱮ ᱢᱤᱫᱴᱟᱝ ᱫᱟᱨᱮ᱾ ᱱᱚᱰᱮ ᱫᱚ ᱡᱮᱦᱮᱛᱩ ᱵᱤᱱ ᱡᱤᱣᱤᱭᱟᱱ ᱠᱟᱛᱷᱟ, ᱵᱤᱱ ᱡᱤᱣᱤᱭᱟᱱ ᱱᱟᱜ ᱡᱚᱛᱚᱥ ᱠᱚ ᱪᱮᱫ ᱞᱮᱠᱟᱱᱟᱜ ᱦᱩᱭ ᱫᱟᱲᱮᱭᱟᱜᱼᱟ, ᱡᱟᱦᱟᱸ ᱫᱚ ᱡᱟᱦᱟᱸ ᱪᱮᱛᱟᱱ ᱨᱮ ᱠᱟᱹᱢᱤᱜ ᱠᱟᱱᱟ ᱚᱱᱟ ᱞᱮᱠᱟᱱᱟᱜ ᱫᱚ ᱱᱚᱰᱮ ᱢᱮᱱ ᱜᱟᱱᱚᱜᱼᱟ ᱫᱷᱤᱨᱤ, ᱫᱷᱤᱨᱤ ᱦᱩᱭ ᱫᱟᱲᱮᱭᱟᱜᱼᱟ᱾ ᱫᱟᱨᱮ ᱦᱩᱭ ᱫᱟᱲᱮᱭᱟᱜᱼᱟ, ᱫᱟᱜ ᱦᱩᱭ ᱫᱟᱲᱮᱭᱟᱜᱼᱟ, ᱱᱚᱝᱠᱟᱱᱟᱜ ᱟᱭᱢᱟ ᱟᱹᱲᱟᱹ ᱢᱮᱱᱟᱜᱼᱟ, ᱱᱚᱣᱟ ᱠᱚ ᱦᱩᱭ ᱫᱟᱲᱮᱭᱟᱜᱼᱟ᱾ ᱛᱚ ᱱᱚᱰᱮ ᱢᱚᱱᱮ ᱠᱟᱜ ᱯᱮ ᱫᱷᱤᱨᱤ ᱪᱮᱫ ᱞᱮᱠᱟ ᱧᱮᱞᱮᱫ ᱟᱭ᱾ ᱟᱫᱚ ᱱᱚᱰᱮ ᱟᱨᱦᱚᱸ ᱱᱚᱣᱟ, ᱱᱚᱜᱼᱚ ᱱᱚᱰᱮ ᱫᱷᱤᱨᱤ ᱫᱚ ᱜᱮᱫ ᱵᱟᱝ ᱜᱟᱱᱚᱜᱼᱟ᱾ ᱛᱟᱦᱞᱮ ᱜᱮᱫ ᱞᱮᱠᱟᱱᱟᱜ ᱫᱚ ᱪᱮᱫ? ᱟᱲᱟᱜ ᱥᱟᱠᱟᱢ ᱵᱩᱡᱷᱟᱹᱜᱼᱟ, ᱥᱟᱠᱟᱢ ᱵᱟ ᱠᱷᱟᱱ ᱟᱲᱟᱜ, ᱟᱲᱟᱜ ᱠᱟᱛᱷᱟ᱾ ᱛᱟᱦᱞᱮ ᱜᱮᱫ ᱮᱫ ᱟᱭ, ᱱᱚᱰᱮ ᱮᱫ ᱞᱟᱜᱟᱛ ᱠᱟᱛᱮᱫ ᱱᱚᱣᱟ ᱟᱹᱲᱟᱹ ᱠᱚ ᱯᱩᱨᱟᱹᱜ ᱠᱟᱱᱟ᱾ ᱟᱨ ᱞᱚᱜᱚᱱ ᱮᱫ ᱟᱭ, ᱢᱮᱱᱫᱚ ᱡᱟᱦᱟᱸᱭ ᱠᱟᱹᱢᱤ ᱠᱟᱱᱟ ᱚᱱᱟᱭ ᱞᱚᱜᱚᱱ ᱮᱫᱟ᱾ ᱱᱚᱣᱟ ᱫᱚ ᱢᱤᱫ ᱜᱚᱴᱟᱝ ᱨᱮ᱾ ᱟᱨ ᱵᱟᱝ ᱵᱟᱨ ᱜᱚᱴᱟᱝ ᱨᱮᱫᱚ ᱪᱮᱫ ᱞᱮᱠᱟ? ᱡᱮ ᱧᱮᱞ ᱮᱫ ᱟᱭ, ᱚᱱᱟ ᱫᱚ ᱪᱮᱫ, ᱪᱮᱫᱟᱜ ᱧᱮᱞ ᱮᱫ ᱟᱭ? ᱱᱚᱜᱼᱚ ᱱᱚᱰᱮ ᱡᱟᱦᱟᱸ ᱢᱮᱱ ᱦᱩᱭᱮᱱ ᱫᱚ, ᱢᱚᱱᱮ ᱠᱟᱜ ᱢᱟᱵᱚᱱ ᱱᱚᱰᱮ ᱡᱩᱫᱤ ᱫᱷᱤᱨᱤ ᱠᱟᱛᱷᱟ ᱦᱩᱭ ᱠᱚᱜᱼᱟ, ᱡᱮ ᱢᱩᱛᱟᱹᱱ ᱪᱮᱫ ᱮ ᱧᱮᱞᱮᱜᱼᱟ? ᱫᱷᱤᱨᱤ᱾ ᱛᱟᱦᱞᱮ ᱧᱮᱞ ᱮᱫ ᱟᱭ᱾ ᱟᱨ ᱱᱚᱰᱮ ᱟᱨ ᱢᱤᱫᱴᱟᱝ ᱡᱟᱦᱟᱸ ᱡᱚᱛᱚᱥ ᱫᱚ ᱪᱮᱫ ᱵᱚᱱ ᱢᱮᱱ ᱫᱟᱲᱮᱭᱟᱜᱼᱟ? ᱱᱚᱰᱮ ᱫᱚ ᱟᱲᱟᱜ, ᱜᱮᱫ ᱮᱫ ᱟᱭ᱾ ᱟᱨ ᱚᱱᱟ ᱠᱟᱹᱢᱤ ᱛᱮᱫ ᱡᱟᱦᱟᱸ, ᱚᱱᱮ ᱚᱱᱟ ᱠᱟᱹᱢᱤ ᱪᱤᱠᱟᱹᱭᱮᱫᱟᱭ? ᱞᱚᱜᱚᱱ ᱮᱫ ᱟᱭ᱾ ᱛᱟᱦᱞᱮ ᱱᱚᱰᱮ ᱫᱚ ᱵᱟᱨ ᱜᱚᱴᱟᱝ ᱨᱮ ᱱᱚᱣᱟ ᱡᱟᱦᱟᱸ ᱡᱚᱛᱚᱥ ᱟᱹᱲᱟᱹ, ᱚᱱᱟ ᱱᱚᱰᱮ ᱫᱚ ᱱᱚᱣᱟ ᱮᱫ ᱟᱭ ᱫᱚ ᱵᱟᱨ ᱜᱚᱴᱟᱝ ᱨᱮᱦᱚᱸ ᱱᱚᱣᱟ ᱪᱮᱫ ᱵᱩᱡᱷᱟᱹᱜ ᱠᱟᱱᱟ? ᱢᱟᱱᱮ ᱢᱤᱫ ᱜᱚᱴᱟᱝ ᱨᱮ ᱡᱟᱦᱟᱸ ᱞᱮᱠᱟ ᱵᱩᱡᱷᱟᱹᱜ ᱠᱟᱱᱟ, ᱚᱱᱠᱟ ᱜᱮ ᱵᱩᱡᱷᱟᱹᱜ ᱠᱟᱱᱟ᱾ ᱪᱮᱫᱟᱜ ᱵᱩᱡᱷᱟᱹᱜ ᱠᱟᱱᱟ? ᱚᱱᱟ ᱫᱚ ᱡᱮ ᱱᱚᱣᱟ ᱫᱚ ᱵᱤᱱ ᱡᱤᱣᱤᱭᱟᱱ ᱦᱚᱛᱮᱡ ᱛᱮ, ᱡᱮᱦᱮᱛᱩ ᱱᱚᱣᱟ ᱫᱚ ᱵᱤᱱ ᱡᱤᱣᱤᱭᱟᱱ ᱡᱚᱛᱚᱥ ᱱᱚᱣᱟ ᱠᱟᱱᱟ᱾ ᱢᱟᱱᱮ ᱵᱤᱱ ᱡᱤᱣᱤᱭᱟᱱ ᱡᱤᱱᱤᱥ ᱠᱚ ᱠᱟᱹᱢᱤᱜ ᱠᱟᱱᱟ ᱱᱚᱰᱮ, ᱱᱚᱣᱟ ᱜᱮ ᱯᱩᱥᱴᱟᱹᱣ ᱠᱟᱛᱷᱟ ᱠᱟᱱᱟ᱾ ᱛᱚ ᱚᱱᱠᱟ ᱜᱮ ᱥᱟᱸᱜᱮ ᱜᱚᱴᱟᱝ ᱨᱮ ᱪᱮᱫ ᱞᱮᱠᱟ? ᱡᱮ ᱧᱮᱞ ᱮᱫ ᱟᱭ, ᱜᱮᱫ ᱮᱫ ᱟᱭ᱾ ᱟᱫᱚ ᱱᱚᱰᱮ ᱫᱚ ᱵᱟᱨᱭᱟ ᱨᱮᱭᱟᱜ ᱠᱟᱛᱷᱟ, ᱟᱨ ᱱᱚᱰᱮ ᱫᱚ ᱪᱮᱫ? ᱵᱟᱨᱭᱟ ᱠᱷᱚᱱ ᱥᱟᱸᱜᱮ ᱨᱮᱭᱟᱜ ᱠᱟᱛᱷᱟ᱾ ᱢᱮᱱᱠᱷᱟᱱ ᱡᱚᱛᱚ ᱨᱮᱜᱮ ᱱᱚᱣᱟ ᱫᱚ ᱮᱫ ᱟᱭ ᱥᱮ ᱮᱫ ᱞᱟᱜᱟᱛ ᱠᱟᱛᱮ ᱱᱚᱰᱮ ᱱᱚᱣᱟ ᱟᱹᱲᱟᱹ ᱢᱩᱪᱟᱹᱫ ᱡᱟᱦᱟᱸ ᱠᱟᱹᱢᱤ ᱨᱮᱭᱟᱜ ᱯᱩᱨᱟᱹᱣ ᱛᱮᱫ, ᱚᱱᱟ ᱠᱟᱛᱷᱟ ᱯᱩᱥᱴᱟᱹᱜ ᱠᱟᱱᱟ᱾ ᱱᱚᱣᱟ ᱦᱩᱭᱱᱟ ᱵᱤᱱ ᱡᱤᱣᱤᱭᱟᱱ ᱡᱚᱛᱚᱥ ᱠᱟᱱᱣᱟ ᱨᱮᱭᱟᱜ ᱠᱟᱛᱷᱟ᱾ ᱟᱨ ᱚᱱᱠᱟᱜᱮ ᱡᱤᱣᱤᱭᱟᱱ ᱡᱚᱛᱚᱥ ᱠᱟᱱᱣᱟ, ᱛᱚ ᱚᱱᱟ ᱦᱚᱸ ᱡᱤᱣᱤᱭᱟᱱ ᱡᱚᱛᱚᱥ ᱠᱟᱱᱣᱟ ᱦᱚᱸ ᱯᱮ ᱞᱮᱠᱟᱛᱮ ᱢᱮᱱᱟᱜᱼᱟ᱾ ᱪᱮᱫ? ᱱᱚᱜᱼᱚᱭ ᱡᱟᱦᱟᱸ ᱢᱮᱱ ᱦᱩᱭᱮᱱ ᱜᱚᱴᱟᱝ, ᱚᱱᱟ ᱜᱚᱴᱟᱝ ᱨᱮ ᱦᱟᱹᱴᱤᱧ ᱢᱮᱱᱟᱜᱼᱟ᱾ ᱪᱮᱫ ᱪᱮᱫ ᱱᱚᱰᱮ? ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ, ᱱᱚᱣᱟ ᱯᱮᱭᱟ ᱨᱮᱜᱮ ᱦᱟᱹᱴᱤᱧ ᱢᱮᱱᱟᱜᱼᱟ᱾ ᱢᱤᱫ ᱜᱚᱴᱟᱝ ᱨᱮ ᱚᱠᱟ ᱞᱮᱠᱟ ᱢᱮᱱᱟᱜᱼᱟ? ᱪᱮᱫ? ᱱᱚᱣᱟ ᱫᱚ ᱡᱤᱣᱤᱭᱟᱱ ᱡᱚᱛᱚᱥ ᱠᱟᱱᱣᱟ᱾ ᱛᱟᱦᱞᱮ ᱧᱮᱞ ᱮ ᱠᱟᱱᱟᱭ᱾ ᱛᱟᱦᱞᱮ ᱱᱚᱰᱮ ᱫᱚ ᱢᱤᱫ ᱜᱚᱴᱟᱝ ᱦᱚᱛᱮᱡ ᱛᱮ ᱧᱮᱞ ᱮ ᱠᱟᱱᱟᱭ ᱥᱮ ᱧᱮᱞᱮ ᱠᱟᱱᱟᱭ, ᱜᱮᱫ ᱮ ᱠᱟᱱᱟᱭ᱾ ᱛᱟᱦᱞᱮ ᱱᱚᱰᱮ ᱫᱚ ᱡᱤᱣᱤᱭᱟᱱᱤᱡ ᱦᱚᱛᱮᱡ ᱛᱮ᱾ ᱟᱫᱚ ᱜᱮᱫ, ᱢᱚᱱᱮ ᱠᱟᱜ ᱢᱟᱵᱚᱱ ᱱᱚᱰᱮ ᱡᱩᱫᱤ ᱢᱮᱱ ᱜᱟᱱᱚᱜᱼᱟ, ᱡᱤᱣᱤᱭᱟᱱᱤᱡ ᱠᱚᱫᱚ ᱪᱮᱫ ᱞᱮᱠᱟᱱᱟᱜ ᱵᱚᱱ ᱵᱩᱡᱷᱟᱹᱣᱟ? ᱡᱮᱞᱮᱠᱟ ᱦᱟᱹᱠᱩ, ᱦᱟᱹᱠᱩ ᱥᱮ ᱪᱮᱬᱮ, ᱪᱮᱬᱮ, ᱱᱚᱝᱠᱟᱱ ᱠᱚᱜᱮ ᱛᱚ ᱜᱮᱫ ᱜᱟᱱᱚᱜᱼᱟ, ᱱᱚᱝᱠᱟᱱᱟᱜ ᱠᱟᱛᱷᱟ ᱵᱩᱡᱷᱟᱹᱜ ᱠᱟᱱᱟ᱾ ᱛᱟᱦᱞᱮ ᱜᱮᱫ ᱮ ᱠᱟᱱᱟᱭ ᱟᱨ ᱞᱚᱜᱚᱱ ᱮ ᱠᱟᱱᱟᱭ, ᱢᱟᱱᱮ ᱡᱟᱦᱟᱸᱭ ᱠᱟᱹᱢᱤᱭᱮᱫ, ᱡᱟᱦᱟᱸᱭ ᱪᱮᱛᱟᱱ ᱨᱮᱭ ᱠᱟᱹᱢᱤᱭᱮᱫ, ᱩᱱᱤ ᱞᱚᱜᱚᱱ ᱮ ᱠᱟᱱᱟ᱾ ᱵᱟᱨ ᱜᱚᱴᱟᱝ ᱨᱮᱫᱚ ᱪᱮᱫ ᱞᱮᱠᱟ? ᱜᱮᱫ ᱮᱫ ᱠᱤᱱᱟᱹᱭ᱾ ᱛᱟᱦᱞᱮ ᱦᱟᱹᱠᱩ ᱦᱩᱭᱩᱜ ᱟᱨ ᱪᱮᱬᱮ ᱦᱩᱭᱩᱜ, ᱵᱟᱨᱭᱟᱭ ᱜᱮᱫ ᱮᱫ ᱠᱤᱱᱟᱹ, ᱱᱚᱰᱮ ᱵᱩᱡᱷᱟᱹᱜ ᱠᱟᱱᱟ ᱵᱟᱨ ᱜᱚᱴᱟᱝ᱾ ᱟᱨ ᱞᱚᱜᱚᱱ ᱮᱫ ᱠᱤᱱᱟᱹᱭ, ᱢᱟᱱᱮ ᱡᱟᱦᱟᱸ ᱜᱮ ᱠᱟᱹᱢᱤᱭᱮᱫ, ᱚᱱᱟ ᱵᱟᱨᱭᱟ ᱪᱮᱛᱟᱱ ᱨᱮ ᱚᱱᱟᱜᱮ ᱞᱚᱜᱚᱱ ᱮᱫ ᱠᱤᱱᱟᱹ᱾ ᱚᱱᱠᱟᱜᱮ ᱥᱟᱸᱜᱮ ᱜᱚᱴᱟᱝ ᱨᱮᱦᱚᱸ ᱪᱮᱫ, ᱡᱮ ᱱᱚᱰᱮ ᱫᱚ ᱪᱮᱫ ᱛᱮ ᱵᱩᱡᱷᱟᱹᱜ ᱠᱟᱱᱟ? ᱱᱚᱰᱮ ᱧᱮᱞ ᱮᱫ ᱠᱚᱣᱟᱭ᱾ ᱛᱟᱦᱚᱞᱮ ᱱᱚᱰᱮ ᱡᱟᱦᱟᱱᱤᱡ ᱜᱮ ᱡᱩᱫᱤ ᱱᱚᱝᱠᱟ ᱵᱚᱱ ᱢᱮᱱᱟ, ᱱᱚᱰᱮ ᱡᱩᱫᱤ ᱦᱟᱹᱠᱩ ᱠᱟᱛᱷᱟ ᱢᱮᱱᱟᱜᱼᱟ, ᱪᱮᱬᱮ ᱠᱟᱛᱷᱟ ᱢᱮᱱᱟᱜᱼᱟ, ᱚᱱᱠᱟᱜᱮ ᱡᱩᱫᱤ ᱢᱮᱱᱚᱜᱼᱟ ᱜᱟᱹᱭ, ᱢᱮᱨᱚᱢ, ᱱᱩᱠᱩ, ᱛᱟᱦᱚᱞᱮ ᱱᱚᱰᱮ ᱧᱮᱞ ᱮᱫ ᱠᱚᱣᱟᱭ, ᱛᱟᱦᱚᱞᱮ ᱜᱟᱹᱭ ᱧᱮᱞ ᱮᱫ ᱠᱚᱣᱟᱭ᱾ ᱟᱨᱚ ᱜᱮᱫ ᱠᱟᱛᱷᱟ ᱦᱚᱸ ᱡᱩᱫᱤ ᱵᱩᱡᱷᱟᱹᱜᱼᱟ ᱱᱚᱰᱮ, ᱜᱚᱡ ᱠᱟᱛᱮᱫ ᱫᱚ ᱜᱟᱹᱭ ᱢᱮᱨᱚᱢ ᱦᱚᱸ ᱜᱮᱫ ᱫᱚ ᱜᱟᱱᱚᱜ ᱜᱮᱭᱟ, ᱱᱚᱝᱠᱟᱱᱟᱜ ᱠᱟᱛᱷᱟ ᱠᱟᱱᱟ᱾ ᱛᱟᱦᱚᱞᱮ ᱜᱮᱫ ᱮᱫ ᱠᱚᱣᱟᱭ, ᱛᱟᱦᱚᱞᱮ ᱪᱮᱫ ᱛᱮ ᱥᱟᱸᱜᱮ ᱜᱚᱴᱟᱝ ᱵᱩᱡᱷᱟᱹᱜ ᱠᱟᱱᱟ? ᱱᱚᱜᱼᱚ ᱱᱚᱣᱟ ᱠᱚᱣᱟᱭ ᱟᱹᱲᱟᱹ ᱛᱮ ᱥᱟᱸᱜᱮ ᱜᱚᱴᱟᱝ ᱫᱚ ᱵᱩᱡᱷᱟᱹᱜ ᱠᱟᱱᱟ᱾ ᱚᱱᱠᱟᱜᱮ ᱱᱚᱰᱮ ᱢᱮᱱᱟᱜᱼᱟ ᱪᱮᱫ? ᱞᱚᱜᱚᱱ ᱮᱫ ᱠᱚᱣᱟᱭ᱾ ᱟᱫᱚ ᱞᱚᱜᱚᱱ ᱫᱚ ᱱᱚᱰᱮ ᱜᱮᱫ ᱥᱩᱢᱩᱝ ᱫᱚ ᱵᱟᱝ, ᱱᱚᱰᱮ ᱡᱩᱫᱤ ᱵᱚ ᱢᱮᱱᱟ ᱜᱟᱹᱭ, ᱜᱟᱹᱭ ᱫᱚ ᱟᱹᱛᱤᱧ ᱨᱮᱦᱚᱸ ᱦᱚᱭᱛᱳ ᱞᱚᱜᱚᱱ ᱟᱹᱛᱤᱧᱮᱫ ᱠᱚᱣᱟᱭ, ᱱᱚᱝᱠᱟᱱᱟᱜ ᱠᱟᱛᱷᱟ ᱵᱩᱡᱷᱟᱹᱜᱼᱟ᱾ ᱢᱮᱨᱚᱢ ᱦᱚᱸ ᱚᱱᱠᱟᱱᱟᱜ ᱠᱟᱛᱷᱟ ᱵᱩᱡᱷᱟᱹᱜᱼᱟ ᱱᱚᱣᱟ ᱞᱚᱜᱚᱱ ᱟᱹᱲᱟᱹ ᱨᱮᱫᱚ᱾ ᱱᱚᱣᱟ ᱜᱮ ᱵᱩᱡᱷᱟᱹᱣ᱾ ᱟᱨ ᱱᱚᱰᱮ ᱡᱚᱛᱚ ᱟᱹᱭᱟᱹᱛ ᱨᱮᱜᱮ ᱱᱚᱣᱟ ᱡᱟᱦᱟᱸ ᱪᱮᱫ ᱢᱮᱱ ᱦᱩᱭᱱᱟ ᱱᱚᱰᱮ, ᱥᱮ ᱪᱮᱫ ᱢᱮᱱ ᱢᱮᱱᱟᱜᱼᱟ, ᱚᱱᱟ ᱫᱚ ᱱᱚᱣᱟ ᱜᱮ ᱡᱮ ᱡᱚᱛᱚ ᱠᱟᱱᱣᱟ ᱨᱮᱫᱚ ᱮᱫ᱾ ᱛᱟᱦᱞᱮ ᱱᱚᱰᱮ ᱡᱚᱛᱚ ᱨᱮᱜᱮ ᱧᱮᱞ ᱮᱫᱟ ᱯᱮ ᱡᱮ ᱮᱫ ᱫᱚ ᱱᱚᱰᱮ ᱞᱟᱜᱟᱛ ᱢᱮᱱᱟᱜ ᱜᱮᱭᱟ᱾ ᱱᱚᱣᱟ ᱜᱮ ᱛᱤᱦᱤᱧᱟᱜ ᱪᱟᱨᱪᱟ ᱛᱮᱱᱟᱜ ᱫᱚ ᱛᱟᱦᱮᱸ ᱠᱟᱱᱟ᱾ ᱛᱚ ᱛᱤᱦᱤᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫᱟ ᱟᱨ ᱯᱮ ᱟᱸᱡᱚᱢ ᱠᱮᱫᱟ ᱟᱨ ᱵᱩᱡᱷᱟᱹᱣ ᱠᱮᱫ ᱜᱮᱭᱟ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾